ᱛᱚ ᱦᱮᱞᱳ ᱜᱟᱭᱤᱥ, ᱱᱤᱛᱚᱜ ᱢᱤᱱᱟᱹᱧᱟ ᱢᱤᱫᱴᱮᱡ ᱢᱚᱞ ᱨᱮ, ᱟᱨ ᱱᱚᱰᱮ ᱯᱮ ᱧᱮᱞ ᱫᱟᱲᱮᱭᱟᱜ ᱛᱟᱭᱱᱚᱢ ᱥᱮᱱᱟᱜ ᱵᱮᱠ ᱥᱤᱱ ᱪᱮᱫ ᱞᱮᱠᱟ ᱢᱮᱱᱟᱜᱼᱟ᱾ ᱛᱚ ᱱᱚᱰᱮ ᱫᱚ ᱚᱱᱞᱤ ᱢᱚᱛᱞᱚᱵ ᱵᱮᱵᱤ ᱠᱮᱭᱟᱨ ᱨᱮᱭᱟᱜ ᱪᱤᱡᱽ ᱧᱟᱢᱚᱜ ᱠᱟᱱᱟ ᱟᱨ ᱵᱟᱹᱠᱤ ᱡᱚᱢ ᱧᱩ ᱛᱮᱭᱟᱜ ᱥᱟᱢᱟᱱ ᱜᱮ ᱧᱟᱢᱚᱜ ᱠᱟᱱᱟ᱾ ᱟᱨ ᱵᱟᱹᱠᱤ ᱨᱮᱱᱟᱜ ᱥᱤᱱ ᱯᱮ ᱧᱮᱞ ᱫᱟᱲᱮᱭᱟᱜᱼᱟ, ᱯᱤᱪᱷᱮ ᱨᱮᱱᱟᱜ ᱵᱮᱠᱜᱨᱟᱣᱩᱱᱰ ᱥᱤᱱ ᱫᱚ ᱢᱚᱛᱞᱚᱵ ᱟᱢᱮᱡᱤᱝ ᱜᱮ ᱢᱮᱱᱟᱜᱼᱟ᱾ ᱛᱚ ᱠᱟᱵᱷᱤ ᱫᱷᱟᱱᱵᱟᱫᱽ ᱯᱮ ᱦᱤᱡᱩᱜ ᱠᱷᱟᱡ ᱨᱚᱭᱟᱞ ᱵᱟᱡᱟᱨ ᱡᱟᱹᱨᱩᱲ ᱯᱮ ᱵᱷᱤᱡᱤᱴ ᱛᱟᱵᱚᱱᱟ, ᱛᱟᱠᱤ ᱟᱯᱮ ᱡᱚᱛᱚ ᱦᱚᱲ ᱯᱮ ᱵᱟᱲᱟᱭ ᱫᱟᱲᱮᱭᱟᱜᱼᱟ ᱠᱤ ᱱᱚᱰᱮ ᱪᱮᱫ ᱠᱚ ᱧᱟᱢᱚᱜ ᱠᱟᱱᱟ, ᱛᱤᱱᱟᱹᱜ ᱯᱷᱮᱥᱤᱞᱤᱴᱤ ᱟᱨ ᱥᱩᱵᱤᱫᱷᱟ᱾ ᱵᱷᱤᱰᱤᱭᱳ ᱞᱟᱢᱵᱟ ᱫᱚ ᱵᱟᱹᱧ ᱵᱮᱱᱟᱣ ᱫᱟᱲᱮᱭᱟᱜᱼᱟ, ᱪᱮᱫᱟᱜ ᱥᱮ ᱱᱚᱰᱮ ᱜᱮ ᱨᱮᱠᱚᱨᱰᱤᱝ ᱠᱮᱫᱟ᱾ ᱱᱤᱛᱚᱜ ᱫᱚ ᱡᱚᱛᱚᱣᱟᱜ ᱦᱩᱭ ᱪᱩᱠᱟᱹᱣ ᱮᱱᱟ ᱟᱨ ᱱᱤᱛᱚᱜ ᱫᱚ ᱵᱟᱦᱟᱨ᱾ ᱛᱚ ᱜᱟᱭᱤᱥ, ᱯᱷᱟᱭᱱᱟᱞᱤ ᱱᱤᱛᱚᱜ ᱫᱚ ᱢᱤᱫᱴᱮᱡ ᱱᱚᱰᱮ ᱠᱷᱚᱱ ᱥᱟᱢᱟᱱ ᱦᱟᱛᱟᱣ ᱦᱩᱭ ᱠᱟᱱᱟ᱾ ᱟᱨ क्या लेना है? Electronic online. ᱛᱚ ᱜᱟᱭᱤᱥ, ᱱᱚᱛᱮ ᱛᱟᱭᱚᱢ ᱥᱮᱱᱟᱜ ᱵᱷᱤᱭᱩᱡᱽ ᱯᱮ ᱧᱮᱞ ᱫᱟᱲᱮᱭᱟᱜᱼᱟ, ᱨᱚᱭᱟᱞ ᱵᱟᱡᱟᱨ᱾ ᱟᱨ ᱱᱚᱣᱟ ᱫᱚ ᱢᱮᱱᱟᱜᱼᱟ ᱵᱷᱩᱞᱞᱤ ᱨᱮ, ᱵᱟᱝ? ᱛᱚ ᱠᱟᱵᱷᱤ ᱟᱜᱟᱨ ᱯᱮ ᱦᱤᱡᱩᱜ ᱠᱟᱱ ᱛᱟᱵᱚᱱᱟ ᱵᱷᱩᱞᱞᱤ, ᱛᱚ ᱟᱨᱟᱢ ᱛᱮᱯᱮ ᱧᱮᱞ ᱫᱟᱲᱮᱭᱟᱜᱼᱟ ᱨᱚᱭᱟᱞ ᱢᱟᱨᱠᱮᱴ, ᱥᱢᱟᱨᱴ ᱢᱮᱜᱟ ᱢᱟᱨᱠᱮᱴ, ᱵᱚᱦᱚᱛ ᱥᱟᱨᱟ ᱢᱟᱨᱠᱮᱴ ᱢᱮᱱᱟᱜᱼᱟ ᱱᱚᱛᱮ ᱫᱚ᱾ ᱠᱷᱟᱥ ᱠᱟᱨ ᱱᱚᱰᱮ ᱫᱚ ᱵᱟᱪᱪᱟ ᱥᱟᱵᱟᱜ ᱢᱟᱨᱠᱮᱴ ᱠᱟᱱᱟ ᱟᱨ ᱱᱚᱰᱮ ᱫᱚ ᱟᱹᱰᱤ ᱛᱟᱜᱽᱲᱟ ᱵᱩᱡᱷᱟᱹᱜ ᱠᱟᱱᱟ ᱢᱟᱨᱠᱮᱴᱤᱝ ᱨᱮ᱾ ᱦᱟᱞᱟᱸᱠᱤ ᱧᱮᱞ ᱠᱮᱫᱟ ᱯᱮ ᱟᱱᱫᱟᱨ ᱨᱮᱱᱟᱜ ᱵᱷᱤᱭᱩᱡᱽ ᱪᱮᱫ ᱤᱧ ᱞᱟᱹᱭ ᱯᱮᱭᱟ, ᱟᱨ ᱵᱟᱹᱠᱤ ᱥᱚᱵ ᱱᱚᱛᱮ ᱢᱮᱱᱟᱜᱼᱟ ᱞᱮᱢᱚᱱ ᱪᱤᱞᱤ᱾ ᱛᱚ ᱱᱚᱣᱟ ᱨᱮᱥᱴᱩᱨᱮᱱᱴ ᱨᱮ ᱠᱟᱵᱷᱤ ᱟᱯᱮ ᱯᱮ ᱦᱮᱡ ᱠᱟᱛᱮ ᱯᱮ ᱫᱟᱠᱟ ᱠᱚᱯᱮ ᱡᱚᱢ ᱫᱟᱲᱮᱭᱟᱜᱼᱟ᱾ ᱞᱮᱢᱚᱱ ᱪᱤᱞᱤ ᱨᱮ ᱪᱮᱫ ᱪᱮᱫ ᱮᱵᱮᱞᱮᱵᱮᱞ ᱟᱨ ᱪᱮᱫ ᱪᱮᱫ ᱯᱷᱮᱥᱤᱞᱤᱴᱤ ᱢᱮᱱᱟᱜᱼᱟ, ᱪᱟᱞᱟᱣ ᱠᱟᱛᱮ ᱜᱮ ᱚᱱᱟ ᱫᱚ ᱯᱟᱛᱟ ᱪᱟᱞᱟᱜᱼᱟ ᱟᱱᱫᱟᱨ᱾ ᱞᱮᱠᱤᱱ ᱟᱱᱫᱟᱨ ᱱᱤᱛᱚᱜ ᱫᱚ ᱚᱱᱛᱮ ᱪᱟᱞᱟᱜ ᱨᱮᱱᱟᱜ ᱫᱚ ᱯᱞᱟᱱᱤᱝ ᱠᱩᱪ ᱵᱟᱹᱱᱩᱜᱼᱟ, ᱱᱤᱛᱚᱜ ᱫᱚᱞᱤᱧ ᱩᱰᱩᱠᱚᱜᱼᱟ᱾ ᱟᱨ ᱱᱟᱛᱮ ᱢᱤᱫᱴᱮᱱ ᱢᱮᱱᱟᱜᱼᱟ ᱞᱮᱢᱚᱱ ᱪᱤᱞᱤ ᱮᱠᱥᱯᱨᱮᱥ, ᱡᱟᱦᱟᱸ ᱨᱮ ᱟᱯᱮ ᱴᱤ ᱣᱟᱜᱮᱨᱟ ᱯᱮ ᱧᱟᱢᱟ ᱟᱥᱟᱱᱤ ᱛᱮ᱾ ᱛᱚ ᱜᱟᱭᱤᱥ, ᱛᱮᱦᱮᱧᱟᱜ ᱵᱞᱚᱜ ᱨᱮᱫᱚ ᱱᱤᱱᱟᱹᱜ ᱜᱮ ᱵᱟᱥ, ᱟᱨ ᱵᱟᱹᱠᱤ ᱱᱟᱛᱮᱱᱟᱜ ᱞᱮᱢᱚᱱ ᱪᱤᱞᱤ ᱨᱮᱱᱟᱜ ᱯᱷᱤᱨ ᱛᱮ ᱢᱤᱫ ᱫᱷᱟᱣ ᱧᱮᱞ ᱞᱟᱦᱟᱭ ᱯᱮ ᱪᱮᱫ ᱞᱮᱠᱟ ᱢᱮᱱᱟᱜᱼᱟ ᱵᱞᱚᱜ ᱨᱳᱞᱤᱝ᱾ ᱟᱨ ᱟᱯ ᱱᱚᱰᱮ ᱞᱤᱧ ᱧᱮᱞ ᱮᱫᱟ ᱨᱩᱫᱽᱨᱟ ᱤᱞᱮᱠᱴᱨᱚᱱᱤᱠ DTH ᱦᱟᱛᱟᱣ ᱨᱮᱱᱟᱜ ᱢᱮᱱᱟᱜᱼᱟ᱾ ᱛᱚ ᱦᱮ ᱜᱟᱭᱤᱥ, ᱱᱚᱰᱮ ᱱᱤᱛᱚᱜ ᱢᱤᱫᱴᱮᱡ ᱰᱤᱥ ᱠᱟᱱᱮᱠᱥᱚᱱ ᱦᱟᱛᱟᱣ ᱦᱩᱭᱩᱜ ᱠᱟᱱᱟ᱾ ᱟᱨ ᱱᱚᱰᱮ ᱠᱷᱚᱱ ᱪᱟᱞᱟᱣ ᱠᱟᱛᱮ ᱦᱟᱸᱜ ᱧᱮᱞ ᱟᱯᱮ ᱪᱮᱫ ᱞᱮᱠᱟ ᱰᱤᱥ ᱞᱟᱜᱟᱣ ᱦᱩᱭᱩᱜᱼᱟ, ᱪᱮᱫ ᱞᱮᱠᱟ ᱴᱟᱴᱟ ᱥᱠᱟᱭ ᱨᱮᱱᱟᱜ, ᱟᱨ ᱱᱚᱣᱟ ᱨᱮᱱᱟᱜ ᱪᱮᱫ ᱞᱮᱠᱟ ᱠᱚᱥᱴ ᱦᱩᱭᱩᱜ ᱠᱟᱱᱟ, ᱪᱟᱞᱟᱣ ᱠᱟᱛᱮ ᱢᱤᱫᱴᱮᱡ ᱟᱞᱟᱜᱽ ᱥᱟ ᱵᱷᱤᱰᱤᱭᱳ ᱦᱩᱭ ᱪᱩᱠᱟᱹᱣ ᱠᱟᱱᱟ᱾ ᱱᱤᱛᱚᱜ ᱫᱚ ᱪᱟᱞᱟᱜ ᱠᱟᱱᱟ ᱚᱲᱟᱜ, ᱟᱨ ᱧᱮᱞ ᱠᱟᱱᱟᱞᱤᱧ ᱩᱱᱤ ᱠᱳᱢᱯᱟᱱᱤ, ᱢᱚᱛᱞᱚᱵ ᱡᱟᱦᱟᱸᱭ, ᱥᱮ, ᱢᱚᱛᱞᱚᱵ ᱪᱮᱫ ᱠᱚ ᱢᱮᱱᱟ, ᱯᱷᱤᱴᱟᱨ ᱨᱮ ᱛᱤᱱᱟᱹᱜ ᱫᱤᱱ ᱛᱮ, ᱛᱤᱱᱟᱹᱜ ᱫᱮᱨᱤ ᱛᱮ ᱵᱷᱮᱡᱟᱣ ᱠᱟᱱᱟᱭ, ᱟᱨ ᱟᱞᱮ ᱴᱷᱮᱡ ᱮ ᱦᱤᱡᱩᱜ ᱠᱟᱱᱟ ᱚᱲᱟᱜ ᱦᱟᱸᱜ, ᱟᱨ ᱚᱸᱰᱮ ᱜᱮ ᱧᱮᱞᱟᱵᱚᱱ ᱴᱟᱴᱟ ᱥᱠᱟᱭ ᱨᱮᱱᱟᱜ ᱪᱮᱫ ᱞᱮᱠᱟ ᱠᱚᱥᱴ ᱯᱟᱲᱟᱜ ᱠᱟᱱᱟ, ᱛᱤᱱᱟᱹᱜ ᱜᱟᱱ ᱯᱚᱭᱥᱟ ᱦᱟᱛᱟᱣ ᱠᱮᱫᱟ, 1700 ᱥᱮ 17, ᱦᱮᱸ, 1700 ᱦᱟᱛᱟᱣ ᱠᱟᱜ᱾